ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱜᱚᱫ ᱞᱮᱜᱮ ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱱᱤᱞᱢᱩᱱᱤ ᱦᱮᱢᱵᱽᱨᱚᱢ ᱟᱨ ᱵᱟᱥᱚᱱᱛᱤ ᱢᱩᱨᱢᱩ᱾ ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱤᱞᱢᱩᱱᱤ ᱦᱮᱢᱵᱽᱨᱚᱢ ᱟᱨ ᱵᱟᱥᱚᱱᱛᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱛᱟᱞᱢᱟ ᱢᱚᱱᱛᱨᱤ ᱢᱟᱰᱮᱨ ᱫᱚ ᱛᱚᱸᱜᱮ ᱠᱟᱹᱣᱰᱤ ᱥᱮᱨᱢᱟ ᱨᱮ ᱠᱳᱵᱷᱤᱰ ᱢᱟᱦᱟᱢᱟᱨᱤ ᱴᱮᱠᱟᱣ ᱫᱟᱨᱟᱢ ᱞᱟᱹᱜᱤᱫ 23,123 ᱠᱟᱨᱳᱲ ᱴᱟᱠᱟ ᱨᱮᱱᱟᱜ ᱢᱤᱫ ᱯᱟᱱᱛᱷᱟ ᱨᱮ ᱥᱟᱭ ᱮ ᱮᱢ ᱟᱠᱟᱫᱟ᱾ ᱯᱟᱱᱛᱷᱟ ᱨᱮᱱᱟᱜ ᱡᱚᱥ ᱫᱚ ᱦᱚᱲᱢᱚ ᱥᱟᱶᱦᱟᱨ ᱠᱟᱹᱴᱷᱟᱹᱢ ᱪᱮᱛᱟᱱ ᱢᱮᱫ ᱞᱩᱛᱩᱨ ᱠᱟᱛᱮ ᱩᱥᱟᱹᱨᱟ ᱟᱡᱟᱨ ᱴᱮᱠᱟᱣ, ᱪᱤᱱᱦᱟᱹᱣ ᱟᱨ ᱵᱮᱵᱚᱥᱛᱷᱟ ᱨᱮᱱᱟᱜ ᱞᱟᱹᱠᱛᱤ ᱟᱨ ᱩᱢᱡᱷᱟᱹᱣ ᱟᱠᱟᱱ ᱚᱠᱛᱚ ᱨᱮ ᱯᱟᱹᱣᱲᱤ ᱞᱟᱦᱟ ᱞᱟᱹᱜᱤᱫ ᱦᱚᱲᱢᱚ ᱥᱟᱶᱦᱟᱨ ᱵᱮᱵᱚᱥᱛᱷᱟ ᱫᱚ ᱥᱟᱯᱲᱟᱣ ᱨᱮ ᱛᱟᱦᱮᱱ᱾ ᱱᱟᱣᱟ ᱫᱤᱞᱞᱤ ᱨᱮ ᱢᱚᱱᱛᱨᱤ ᱢᱟᱰᱮᱨ ᱨᱮᱱᱟᱜ ᱫᱩᱯᱩᱲᱩᱵ ᱛᱟᱭᱚᱢ ᱦᱚᱞᱟ ᱟᱹᱭᱩᱵ ᱱᱟᱣᱟ ᱜᱮᱠᱚ ᱪᱮᱴᱟᱜ ᱵᱟᱪᱷᱟᱣ ᱟᱠᱟᱫᱮ ᱦᱚᱲᱢᱚ ᱥᱟᱶᱦᱟᱨ ᱢᱚᱱᱛᱨᱤ ᱢᱟᱱᱚᱛᱟᱱ ᱢᱟᱱᱥᱩᱠᱷ ᱢᱟᱱᱰᱟᱣᱤᱭᱟ ᱫᱚᱭ ᱢᱮᱱ ᱠᱮᱫᱼᱟ, 1 ᱡᱩᱞᱟᱭ ᱠᱷᱚᱱᱟᱜ ᱠᱟᱞᱚᱢ 31 ᱢᱟᱨᱪ ᱦᱟᱹᱵᱤᱡ ᱫᱚᱥᱟᱨ ᱫᱷᱟᱯ ᱨᱮᱱᱟᱜ ᱱᱚᱣᱟ ᱯᱮᱠᱮᱡᱽ ᱫᱚ ᱛᱟᱞᱢᱟ ᱯᱚᱱᱚᱛ ᱨᱮᱭᱟᱜ ᱵᱟᱠᱷᱨᱟ ᱦᱟᱹᱱᱟᱹᱴᱤᱧ ᱛᱟᱞᱟᱛᱮ ᱵᱮᱱᱟᱜᱼᱟ᱾ ᱪᱟᱥ ᱠᱟᱹᱴᱷᱟᱹᱢ ᱢᱩᱨᱟᱹᱭ ᱛᱟᱹᱨᱤ ᱨᱮ ᱠᱟᱹᱣᱰᱤ ᱵᱟᱠᱷᱨᱟ ᱫᱤᱥᱟᱹ ᱛᱟᱞᱢᱟᱣᱟᱜ ᱯᱟᱱᱛᱷᱟ ᱨᱮ ᱱᱟᱥᱮᱱᱟᱜ ᱵᱚᱱᱚᱫᱚᱞ ᱤᱫᱤ ᱠᱟᱛᱮ ᱦᱚᱸ ᱛᱟᱞᱢᱟ ᱢᱚᱱᱛᱨᱤ ᱢᱟᱰᱮᱨ ᱫᱚ ᱪᱷᱟᱹᱲ ᱥᱟᱠᱟᱢ ᱮ ᱮᱢ ᱟᱠᱟᱫᱼᱟ᱾ ᱪᱟᱥ ᱢᱚᱱᱛᱨᱤ ᱢᱟᱱᱚᱛᱟᱱ ᱱᱚᱨᱮᱱᱫᱨᱚ ᱥᱤᱝ ᱛᱳᱢᱟᱨ ᱢᱮᱱ ᱟᱠᱟᱫᱟᱭ, ᱡᱤᱱᱤᱥ ᱯᱟᱹᱛᱤ ᱠᱤᱨᱤᱧ ᱟᱹᱠᱷᱨᱤᱧ ᱠᱚᱢᱤᱴᱤ, APMC ᱠᱚᱫᱚ ᱪᱟᱥ ᱠᱟᱹᱴᱷᱟᱹᱢ ᱢᱩᱨᱟᱹᱭ ᱠᱷᱚᱱᱟᱜ 1 ᱞᱟᱠᱷ ᱠᱟᱨᱳᱲ ᱴᱟᱠᱟ ᱠᱚ ᱠᱷᱚᱨᱚᱪ ᱫᱟᱲᱮᱭᱟᱜᱼᱟ᱾ ᱟᱛᱢᱚᱱᱤᱨᱵᱷᱚᱨ ᱵᱷᱟᱨᱚᱛ ᱯᱮᱠᱮᱡᱽ ᱨᱮᱱᱟᱜ ᱢᱤᱫ ᱦᱟᱹᱴᱤᱧ ᱛᱟᱞᱟᱛᱮ ᱱᱚᱣᱟ ᱠᱟᱛᱷᱟ ᱫᱚ ᱴᱷᱟᱹᱣᱠᱟᱹ ᱟᱠᱟᱱᱟ᱾ ᱱᱚᱣᱟᱛᱮ APMC ᱠᱚᱫᱚ ᱟᱨᱦᱚᱸ ᱠᱮᱴᱮᱡᱚᱜ ᱟᱨ ᱜᱚᱫᱟᱢ ᱠᱚᱦᱚᱸ ᱵᱟᱝ ᱢᱩᱪᱟᱹᱫᱚᱜᱼᱟ᱾ ᱛᱟᱞᱢᱟᱣᱟᱜ ᱯᱮᱱᱮ ᱪᱟᱥ ᱟᱹᱱᱟᱹᱨᱤ ᱵᱤᱨᱩᱫᱽ ᱨᱮ ᱪᱟᱹᱥᱤ ᱠᱚᱣᱟᱜ ᱟᱸᱫᱳᱲ ᱤᱫᱤ ᱠᱟᱛᱮ ᱢᱟᱱᱚᱛᱟᱱ ᱛᱳᱢᱟᱨ ᱫᱚᱭ ᱢᱮᱱ ᱠᱮᱫᱼᱟ, ᱥᱚᱨᱠᱟᱨ ᱫᱚ ᱵᱟᱨᱮ ᱵᱟᱨᱮ ᱜᱮ ᱪᱟᱹᱥᱤ ᱜᱟᱶᱛᱟ ᱠᱚ ᱥᱟᱶ ᱜᱟᱞᱢᱟᱨᱟᱣ ᱞᱟᱹᱜᱤᱫ ᱮ ᱱᱮᱦᱚᱨ ᱟᱠᱟᱣᱟᱫ ᱠᱚ ᱛᱟᱦᱮᱸᱱ᱾ ᱟᱹᱱᱟᱹᱨᱤ ᱛᱷᱩᱠᱟᱹᱢ ᱫᱚᱦᱚ ᱠᱟᱜ ᱵᱮᱜᱚᱨ ᱩᱱᱠᱩᱣᱟᱜ ᱡᱟᱦᱟᱸ ᱜᱮ ᱫᱟᱹᱵᱤ ᱤᱫᱤ ᱠᱟᱛᱮ ᱜᱟᱞᱢᱟᱨᱟᱣ ᱞᱟᱹᱜᱤᱫ ᱥᱚᱨᱠᱟᱨ ᱫᱚ ᱥᱟᱯᱲᱟᱣ ᱨᱮ ᱢᱮᱱᱟᱭᱟ᱾ ᱪᱟᱹᱥᱤ ᱠᱚ ᱩᱱᱤ ᱫᱚ ᱟᱨᱦᱚᱸ ᱟᱸᱫᱳᱲ ᱦᱟᱹᱯᱤᱫ ᱠᱟᱛᱮ ᱥᱚᱨᱠᱟᱨ ᱥᱟᱶ ᱜᱟᱯᱟᱞᱢᱟᱨᱟᱣ ᱞᱟᱹᱜᱤᱫ ᱮ ᱱᱮᱦᱚᱨ ᱟᱠᱟᱱᱟ᱾ ᱫᱤᱥᱚᱢ ᱨᱮ ᱢᱤᱫ ᱢᱟᱦᱟ ᱨᱮ ᱱᱟᱣᱟ ᱠᱟᱨᱛᱮ ᱠᱳᱨᱳᱱᱟ ᱚᱨᱥᱚᱝ ᱨᱮᱠᱚ ᱯᱟᱲᱟᱣ ᱟᱠᱟᱱᱟ 4363 ᱡᱚᱱᱟ᱾ ᱱᱚᱣᱟ ᱚᱠᱛᱚ ᱨᱮ ᱱᱟᱯᱟᱭ ᱟᱠᱟᱱᱟ ᱠᱚ 44,459 ᱡᱚᱱᱟ᱾ ᱜᱚᱡ ᱟᱠᱟᱱᱟ ᱠᱚ 911 ᱡᱚᱱᱟ᱾ ᱛᱤᱠᱤᱪᱷᱟ ᱨᱮ ᱢᱮᱱᱟᱜ ᱟᱠᱟᱫ ᱠᱚᱣᱟ 4,08,727 ᱡᱚᱱᱟ᱾ ᱵᱩᱜᱤ ᱟᱠᱟᱱ ᱨᱮᱱᱟᱜ ᱦᱤᱸᱥ ᱫᱚ 97.19 ᱨᱮ ᱛᱤᱸᱜᱩ ᱟᱠᱟᱱᱟ᱾ ᱱᱤᱛᱚᱜ ᱦᱟᱹᱵᱤᱡ ᱛᱮ ᱠᱳᱵᱷᱤᱰ ᱴᱤᱠᱟᱹ ᱠᱚ ᱮᱢᱟᱫ ᱠᱚᱣᱟ 36 ᱠᱟᱨᱳᱲ 89 ᱞᱟᱠᱷ 91 ᱦᱟᱡᱟᱨ ᱠᱷᱚᱱᱟᱜ ᱦᱚᱸ ᱵᱟᱹᱲᱛᱤ᱾ ᱛᱮᱦᱮᱧ ᱥᱮᱛᱟᱜ 8 ᱴᱟᱲᱟᱝ ᱦᱟᱹᱵᱤᱡ ᱛᱮ ᱯᱟᱨᱚᱢᱮᱱ 24 ᱜᱷᱚᱱᱴᱟ ᱨᱮ 40 ᱞᱟᱠᱷ 53 ᱦᱟᱡᱟᱨ ᱠᱷᱚᱱᱟᱜ ᱦᱚᱸ ᱵᱟᱹᱲᱛᱤ ᱵᱷᱮᱠᱥᱤᱱ ᱰᱳᱡᱽ ᱠᱚ ᱮᱢᱟᱫ ᱠᱚᱣᱟ᱾ ᱵᱷᱩᱣᱟᱹ ᱵᱷᱮᱠᱥᱤᱱ ᱜᱷᱚᱴᱚᱱ ᱨᱮ ᱥᱟᱵ ᱟᱠᱟᱫᱮ ᱠᱚ ᱫᱩᱥᱤᱫᱟᱨ ᱫᱮᱵᱟᱧᱡᱚᱱ ᱫᱮᱵᱽ ᱫᱚ ᱛᱮᱦᱮᱧ ᱵᱮᱝᱥᱟᱞ ᱠᱳᱨᱴ ᱨᱮᱠᱚ ᱥᱟᱢᱟᱝ ᱠᱮᱫᱮ ᱛᱟᱭᱚᱢ 23 ᱢᱟᱹᱦᱤᱛ ᱦᱟᱹᱵᱤᱡ ᱯᱩᱞᱤᱥ ᱠᱚᱣᱟᱜ ᱩᱨᱤ ᱚᱨᱟᱛ ᱨᱮᱭ ᱛᱟᱦᱮᱱᱟ᱾ ᱥᱟᱨᱮᱡ ᱟᱠᱟᱱ ᱠᱚᱫᱚ ᱛᱚᱸᱜᱮ ᱪᱟᱸᱫᱚ ᱨᱮᱱᱟᱜ 16 ᱡᱩᱞᱟᱭ ᱦᱟᱹᱵᱤᱡ ᱯᱩᱞᱤᱥᱟᱜ ᱩᱨᱤ ᱚᱨᱟᱛ ᱨᱮᱠᱚ ᱛᱟᱦᱮᱱᱟ᱾ ᱵᱟᱝᱞᱟᱫᱮᱥ ᱨᱮᱱᱟᱜ ᱱᱟᱨᱟᱭᱚᱱᱜᱚᱸᱡᱽ ᱨᱮ ᱢᱮᱱᱟᱜ ᱨᱩᱯᱜᱚᱸᱡᱽ ᱨᱮ ᱡᱚᱝ ᱨᱟᱥᱟ ᱨᱮᱱᱟᱜ ᱠᱟᱹᱨᱠᱷᱟᱱᱟ ᱨᱮ ᱥᱮᱸᱜᱮᱞ ᱡᱩᱸᱰᱤ ᱮᱱ ᱨᱮ ᱵᱟᱝᱛᱮ ᱨᱮᱦᱚᱸ ᱯᱮ ᱡᱚᱱᱟ ᱠᱚ ᱜᱚᱡ ᱟᱠᱟᱱᱟ᱾ ᱜᱷᱟᱹᱞ ᱟᱠᱟᱱᱟ ᱠᱚ 25 ᱡᱚᱱᱟ ᱠᱷᱚᱱᱟᱜ ᱦᱚᱸ ᱵᱟᱹᱲᱛᱤ᱾ ᱦᱚᱞᱟ ᱟᱹᱭᱩᱵ ᱥᱟᱞᱜᱟᱣ ᱞᱮᱱ ᱥᱮᱸᱜᱮᱞ ᱫᱚ ᱛᱮᱦᱮᱧ ᱥᱮᱛᱟᱜ ᱮᱱᱟᱝ ᱦᱟᱹᱨᱥᱩᱲ ᱟᱠᱟᱱᱟ᱾ ᱢᱟᱱᱣᱟ ᱠᱚ ᱚᱰᱚᱠ ᱟᱹᱜᱩ ᱨᱮᱱᱟᱜ ᱠᱟᱹᱢᱤ ᱫᱚ ᱛᱚᱸᱜᱮ ᱨᱮ ᱢᱮᱱᱟᱜᱼᱟ᱾ ᱥᱮᱸᱜᱮᱞ ᱡᱩᱸᱰᱤ ᱵᱮᱜᱷᱚᱴᱚᱱ ᱛᱟᱭᱚᱢ ᱠᱷᱚᱱᱟᱜ 38 ᱡᱚᱱᱟ ᱱᱤᱛᱚᱜ ᱦᱚᱸ ᱱᱤᱠᱷᱳᱡᱽ ᱨᱮ ᱢᱮᱱᱟᱜ ᱠᱚᱣᱟ ᱢᱮᱱᱛᱮ ᱯᱩᱞᱤᱥ ᱠᱚ ᱢᱮᱱᱮᱫ ᱠᱟᱱᱟ᱾ ᱡᱚᱞᱯᱟᱭᱜᱩᱲᱤ ᱨᱮᱱᱟᱜ ᱨᱟᱭᱜᱚᱸᱡᱽ ᱨᱮ ᱵᱮᱟᱭᱤᱱᱤ ᱵᱷᱟᱵᱽᱛᱮ ᱡᱚᱢ ᱧᱩ ᱡᱤᱱᱤᱥ ᱫᱚᱦᱚ ᱨᱮᱱᱟᱜ ᱞᱟᱹᱞᱤᱥ ᱛᱮ ᱵᱟᱨ ᱦᱚᱲ ᱯᱩᱞᱤᱥ ᱠᱚ ᱥᱟᱵ ᱟᱠᱟᱫ ᱠᱤᱱᱟ᱾ ᱥᱟᱵ ᱟᱠᱟᱱ ᱠᱤᱱ ᱫᱚ ᱢᱤᱞᱚᱱ ᱫᱟᱥ ᱟᱨ ᱡᱩᱜᱚᱞ ᱫᱟᱥ᱾ ᱱᱩᱠᱤᱱ ᱴᱷᱮᱡ ᱠᱷᱚᱱᱟᱜ ᱜᱚᱦᱚᱢ ᱟᱨ ᱟᱴᱟ ᱥᱟᱶᱛᱮ 42 ᱵᱚᱥᱛᱟ ᱨᱮᱥᱚᱱ ᱡᱤᱱᱤᱥ ᱧᱟᱢ ᱟᱠᱟᱱᱟ᱾ ᱟᱹᱰᱤ ᱫᱤᱱ ᱠᱷᱚᱱᱟᱜ ᱱᱩᱠᱤᱱ ᱫᱚ ᱱᱚᱣᱟ ᱵᱮᱟᱭᱤᱱᱤ ᱠᱟᱨᱵᱟᱨ ᱥᱟᱶ ᱡᱚᱯᱚᱲ ᱨᱮ ᱢᱮᱱᱟᱜ ᱠᱤᱱᱟ ᱢᱮᱱᱛᱮ ᱯᱩᱞᱤᱥ ᱠᱚ ᱢᱮᱱᱮᱫ ᱠᱟᱱᱟ᱾ ᱚᱥᱴᱨᱮᱞᱤᱭᱟ ᱨᱮᱱ ᱮᱥᱞᱮ ᱵᱟᱴᱤ ᱟᱨ ᱪᱮᱠ ᱯᱨᱚᱡᱟᱛᱚᱱᱛᱨᱚ ᱨᱮᱱ ᱠᱚᱨᱳᱞᱤᱱᱟ ᱯᱞᱤᱥᱠᱳᱣᱟ ᱫᱚ ᱣᱤᱢᱵᱞᱰᱚᱱ ᱴᱮᱱᱤᱥ ᱛᱤᱨᱞᱟᱹ ᱠᱚᱣᱟᱜ ᱥᱤᱝᱜᱮᱞᱥ ᱯᱷᱟᱭᱱᱟᱞ ᱨᱮᱠᱤᱱ ᱥᱟᱢᱟᱝ ᱫᱟᱯᱨᱟᱢᱚᱜᱼᱟ᱾ ᱞᱚᱱᱰᱚᱱ ᱨᱮ ᱦᱚᱞᱟ ᱥᱮᱢᱤᱯᱷᱟᱭᱱᱟᱞ ᱨᱮ ᱡᱮᱜᱮᱛ ᱨᱤᱱᱤᱡ 1 ᱱᱚᱢᱵᱚᱨ ᱮᱥᱞᱮ ᱵᱟᱴᱤ ᱫᱚ 6-3, 7-6 ᱛᱮ ᱣᱤᱢᱵᱞᱰᱚᱱ ᱨᱮ ᱢᱟᱨᱮᱱ ᱪᱟᱢᱯᱤᱭᱟᱱ ᱡᱟᱨᱢᱟᱱᱤ ᱨᱤᱱᱤᱡ ᱟᱧᱡᱮᱞᱤᱠ ᱠᱟᱨᱵᱟᱨ ᱮ ᱯᱟᱹᱦᱩᱲ ᱠᱮᱫᱮ ᱛᱟᱭᱚᱢ ᱯᱷᱟᱭᱱᱟᱞ ᱨᱮᱭ ᱨᱟᱠᱟᱵ ᱟᱠᱟᱱᱟ᱾ ᱛᱮᱦᱮᱧ ᱠᱚᱲᱟ ᱦᱚᱯᱚᱱ ᱠᱚᱣᱟᱜ ᱯᱩᱭᱞᱩ ᱥᱮᱢᱤᱯᱷᱟᱭᱱᱟᱞ ᱨᱮ ᱤᱴᱟᱞᱤ ᱨᱤᱱᱤᱡ ᱢᱟᱛᱮᱳ ᱵᱮᱨᱮᱛᱤᱱᱤ ᱫᱚ ᱯᱳᱞᱮᱱᱰ ᱨᱮᱱ ᱦᱩᱣᱟᱴ ᱦᱩᱨᱠᱟᱪ ᱵᱤᱨᱩᱫᱽ ᱨᱮ ᱠᱷᱮᱞᱟ᱾ ᱯᱩᱨᱩᱵ ᱵᱚᱨᱫᱷᱚᱢᱟᱱ ᱨᱮᱱᱟᱜ ᱵᱷᱟᱛᱟᱨ ᱨᱮ ᱢᱮᱱᱟᱜ ᱵᱟᱱᱮᱥᱚᱨ ᱜᱨᱟᱢ ᱨᱮ ᱛᱮᱦᱮᱧ ᱥᱮᱛᱟᱜ ᱵᱳᱢᱟ ᱚᱴᱮᱡ ᱮᱱᱨᱮ ᱢᱤᱫ ᱦᱟᱥᱟ ᱚᱲᱟᱜ ᱞᱟᱹᱸᱫᱩᱲ ᱮᱱᱟ᱾ ᱜᱷᱟᱹᱞ ᱟᱠᱟᱱᱟ ᱠᱚ ᱚᱲᱟᱜ ᱜᱟᱹᱞᱤᱢ ᱜᱷᱟᱞᱚᱜ ᱯᱮ ᱡᱚᱱᱟ᱾ ᱫᱤᱲᱟᱹᱢ ᱫᱤᱲᱟᱹᱢ ᱥᱟᱰᱮ ᱟᱸᱡᱚᱢ ᱮᱱ ᱛᱟᱭᱚᱢ ᱟᱹᱛᱩ ᱦᱚᱲ ᱦᱮᱡ ᱠᱟᱛᱮ ᱠᱚ ᱧᱮᱞ ᱫᱚ ᱞᱟᱞᱪᱟᱸᱫᱽ ᱦᱟᱜ ᱦᱟᱥᱟ ᱚᱲᱟᱜ ᱞᱟᱹᱸᱫᱩᱲ ᱟᱠᱟᱱᱟ᱾ ᱛᱚᱯᱟ ᱢᱮᱥᱟ ᱮᱱᱟ ᱠᱚ ᱞᱟᱞᱪᱟᱸᱫᱽ ᱟᱨ ᱟᱡ ᱨᱮᱱ ᱜᱚ ᱵᱟᱵᱟ᱾ ᱩᱱᱠᱩ ᱫᱚ ᱛᱚᱯᱟ ᱠᱷᱚᱱ ᱠᱚ ᱚᱰᱚᱠ ᱠᱮᱫ ᱠᱚᱛᱮ ᱵᱷᱟᱛᱟᱨ ᱜᱨᱟᱢᱤᱱ ᱦᱟᱥᱯᱟᱛᱟᱞ ᱨᱮᱠᱚ ᱵᱷᱩᱨᱛᱤ ᱠᱮᱫ ᱠᱚᱣᱟ᱾ ᱚᱲᱟᱜ ᱨᱮ ᱵᱚᱢᱟ ᱠᱚ ᱫᱚ ᱫᱚᱦᱚ ᱞᱮᱫ ᱠᱷᱟᱹᱛᱤᱨ ᱱᱚᱣᱟ ᱜᱷᱚᱴᱚᱱ ᱫᱚ ᱦᱩᱭ ᱮᱱᱟ ᱢᱮᱱᱛᱮ ᱯᱩᱞᱤᱥ ᱠᱚᱣᱟᱜ ᱟᱭ ᱩᱢᱟᱹᱱ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟᱭ ᱠᱟᱹᱱᱩᱨᱟᱢ ᱥᱚᱨᱮᱱ᱾ ᱠᱩᱦᱩ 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 ᱫᱟᱨᱮ ᱰᱟᱹᱨᱮᱢ ᱨᱟᱜᱟ, ᱨᱟᱹᱥᱠᱟᱹ ᱜᱮᱧ ᱵᱩᱡᱷᱟᱹᱣ ᱢᱚᱱᱮ ᱡᱤᱣᱤ᱾ ᱚ ᱦᱟᱭ ᱨᱟᱹᱥᱠᱟᱹ ᱜᱮᱧ ᱵᱩᱡᱷᱟᱹᱣ ᱢᱚᱱᱮ ᱡᱤᱣᱤ᱾ ᱠᱟᱹᱦᱩ ᱛᱩᱠᱟᱹ ᱨᱮ ᱦᱟᱨᱟ ᱞᱮᱱᱟ, ᱡᱟᱱᱟᱢ ᱟᱲᱟᱝ ᱛᱮᱜᱮ ᱯᱷᱩᱨᱜᱟᱹᱞ ᱟᱠᱟᱱ᱾ ᱚ ᱦᱟᱭ ᱡᱟᱱᱟᱢ ᱟᱲᱟᱝ ᱛᱮᱜᱮ ᱯᱷᱩᱨᱜᱟᱹᱞ ᱟᱠᱟᱱ᱾ ᱨᱟᱹᱥᱤ ᱟᱛᱳ ᱨᱮᱢᱟ ᱥᱟᱸᱜᱮ ᱠᱩᱲᱤ ᱠᱚᱲᱟ, ᱩᱭᱦᱟᱹᱨ ᱩᱭᱦᱟᱹᱨ ᱛᱮᱜᱮ ᱢᱮᱫ ᱫᱟᱜ ᱡᱚᱨᱚᱜ᱾ ᱚ ᱦᱟᱭ ᱩᱭᱦᱟᱹᱨ ᱩᱭᱦᱟᱹᱨ ᱛᱮᱜᱮ ᱢᱮᱫ ᱫᱟᱜ ᱡᱚᱨᱚᱜ᱾ ᱵᱟᱹᱵᱩ ᱵᱷᱟᱭᱟ ᱞᱮᱠᱟ ᱥᱟᱱᱛᱟᱲ ᱠᱚᱲᱟ, ᱠᱟᱱ ᱠᱚ ᱦᱚᱲ ᱛᱮᱢ ᱨᱚᱲᱟ ᱠᱚ ᱵᱟᱠᱚ ᱨᱚᱲᱟ᱾ ᱚ ᱦᱟᱭ ᱦᱚᱲ ᱛᱮᱢ ᱨᱚᱲᱟ ᱠᱚ ᱵᱟᱠᱚ ᱨᱚᱲᱟ᱾ ᱠᱩᱦᱩ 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 ᱫᱟᱨᱮ ᱰᱟᱹᱨᱮᱢ ᱨᱟᱜᱟ, ᱨᱟᱹᱥᱠᱟᱹ ᱜᱤᱧ ᱵᱩᱡᱷᱟᱹᱣ ᱢᱚᱱᱮ ᱡᱤᱣᱤ᱾ ᱚ ᱦᱟᱭ ᱨᱟᱹᱥᱠᱟᱹ ᱜᱮᱧ ᱵᱩᱡᱷᱟᱹᱣ ᱢᱚᱱᱮ ᱡᱤᱣᱤ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱹᱱᱩᱨᱟᱢ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱟᱶᱛᱟ ᱨᱮ ᱵᱟᱹᱲᱤᱡᱟᱜ ᱠᱚ ᱥᱟᱦᱟᱭ ᱨᱮ ᱡᱩᱣᱟᱹᱱ ᱠᱚᱣᱟᱜ ᱠᱟᱹᱢᱤ ᱦᱚᱨᱟ᱾ ᱱᱚᱣᱟ ᱥᱟᱛᱟᱢ ᱵᱟᱵᱚᱛ ᱯᱩᱨᱱᱮᱱᱫᱩ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱩᱛᱞᱟᱞ ᱥᱚᱨᱮᱱ᱾ ᱥᱟᱶᱛᱟ ᱨᱮᱱᱟᱜ ᱵᱟᱹᱲᱤᱡᱟᱜ ᱠᱚ ᱥᱟᱦᱟᱨᱮ ᱡᱩᱣᱟᱹᱱ ᱠᱚᱣᱟᱜ ᱠᱟᱹᱢᱤ ᱦᱚᱨᱟ, ᱱᱤᱭᱟᱹ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱤᱫ ᱡᱩᱣᱟᱹᱱ ᱢᱟᱹᱱ ᱯᱩᱨᱱᱮᱱᱫᱩ ᱥᱚᱨᱮᱱ᱾ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ ᱜᱮ᱾ ᱥᱚᱨᱮᱱ ᱜᱚᱢᱠᱮ, ᱮᱛᱚᱦᱚᱵ ᱨᱮᱜᱮ ᱞᱟᱹᱭ ᱢᱮ, ᱥᱟᱶᱛᱟ ᱨᱮ ᱵᱟᱹᱲᱤᱡᱟᱜ ᱠᱚ ᱞᱟᱹᱭ ᱛᱮᱫᱚ ᱪᱮᱫ ᱵᱩᱡᱩᱜᱚᱜᱼᱟ? ᱥᱟᱶᱛᱟ ᱨᱮ ᱵᱟᱹᱲᱤᱡᱟᱜ ᱢᱮᱱ ᱛᱮᱫᱚ ᱚᱱᱟ ᱜᱮᱵᱚ ᱢᱮᱱᱟ, ᱢᱤᱫᱴᱟᱝ ᱥᱚᱢᱟᱡᱽ ᱥᱮ ᱢᱤᱫᱴᱟᱝ ᱥᱟᱶᱛᱟ ᱪᱟᱪᱞᱟᱣ ᱞᱟᱹᱜᱤᱫ ᱛᱚ ᱠᱤᱪᱷᱩ ᱱᱤᱭᱚᱢ ᱠᱟᱹᱱᱩᱱ ᱥᱮ ᱟᱹᱱ ᱟᱹᱨᱤ ᱠᱚ ᱢᱮᱱᱟᱜ ᱛᱟᱵᱚᱱᱟ᱾ ᱱᱚᱣᱟ ᱟᱹᱱ ᱟᱹᱨᱤ ᱥᱮ ᱯᱟᱱᱛᱷᱟ ᱠᱚ ᱵᱤᱨᱩᱫᱽ ᱨᱮ ᱡᱟᱦᱟᱸ ᱠᱚ ᱱᱚᱣᱟ ᱟᱹᱱ ᱟᱹᱨᱤ ᱥᱟᱞᱟᱜ ᱵᱟᱝ ᱜᱮ ᱢᱤᱫᱚᱜᱼᱟ, ᱚᱱᱟ ᱜᱮᱵᱚ ᱞᱟᱹᱭᱟ ᱵᱟᱹᱲᱤᱡ ᱫᱚ᱾ ᱥᱮ ᱥᱟᱶᱛᱟ ᱪᱟᱪᱞᱟᱣ ᱨᱮ ᱡᱟᱦᱟᱸ ᱠᱚ ᱡᱟᱸᱜᱮ ᱫᱟᱨᱟᱢ ᱥᱤᱨᱡᱟᱹᱣᱟᱭ, ᱚᱱᱟ ᱠᱚᱜᱮ ᱵᱟᱹᱲᱤᱡ ᱵᱚ ᱞᱟᱹᱭᱟ᱾ ᱟᱫᱚ ᱟᱵᱚᱣᱟᱜ ᱡᱮ ᱡᱟᱦᱟᱸ ᱠᱚ ᱪᱚᱞ ᱦᱮᱡ ᱟᱠᱟᱱ, ᱤᱱᱟᱹ ᱠᱚ ᱥᱟᱱᱟᱢᱟᱜ ᱜᱮ ᱠᱤ ᱱᱟᱯᱟᱭᱟᱜ ᱠᱟᱱᱟ? ᱵᱟᱝ, ᱚᱱᱠᱟ ᱫᱚ ᱵᱟᱹᱧ ᱞᱟᱹᱭ ᱮᱫᱟ ᱡᱮ ᱥᱟᱱᱟᱢᱟᱜ ᱜᱮ ᱱᱟᱯᱟᱭᱟ᱾ ᱠᱟᱨᱚᱱ ᱥᱚᱢᱟᱡᱽ ᱫᱚ ᱱᱟᱭᱛᱮ ᱱᱟᱯᱟᱭ ᱛᱮ ᱪᱟᱪᱞᱟᱣ ᱞᱟᱹᱜᱤᱫ ᱜᱮ ᱛᱟᱵᱚᱱ ᱠᱩᱨᱩᱢᱩᱴᱩ᱾ ᱚᱱᱟᱨᱮ ᱵᱟᱹᱲᱤᱡ ᱚᱨᱥᱚᱝ ᱦᱚᱸ ᱵᱚᱞᱚᱱ ᱜᱮᱭᱟ᱾ ᱛᱚᱵᱮ ᱵᱟᱹᱲᱤᱡ ᱫᱚ ᱵᱟᱹᱲᱛᱤ ᱥᱚᱢᱚᱭ ᱫᱚ ᱵᱟᱝ ᱛᱟᱦᱮᱱᱟ, ᱵᱟᱹᱲᱤᱡ ᱫᱚ ᱥᱟᱦᱟᱜᱼᱟ᱾ ᱚᱱᱟ ᱠᱚ ᱢᱩᱫᱽᱨᱮ ᱚᱠᱟ ᱠᱚᱫᱚ ᱵᱟᱹᱲᱤᱡᱟᱜ ᱠᱟᱱᱟ ᱢᱮᱱᱛᱮ ᱟᱢᱟᱜ ᱢᱚᱱᱮ ᱦᱩᱭᱩᱜ ᱠᱟᱱᱟ? ᱟᱫᱚ ᱵᱟᱹᱲᱤᱡ ᱫᱚ ᱤᱧᱟᱹᱜ ᱢᱚᱱᱮ ᱛᱮᱫᱚ ᱱᱚᱝᱠᱟ, ᱵᱟᱹᱲᱤᱡ ᱚᱠᱟ ᱠᱚᱧ ᱞᱟᱹᱭᱟ ᱵᱟᱹᱲᱤᱡ ᱟᱨ ᱚᱠᱟ ᱠᱚᱫᱚ ᱵᱟᱹᱲᱤᱡ ᱵᱟᱝ, ᱱᱚᱣᱟ ᱡᱩᱫᱤ ᱤᱧᱮᱢ ᱵᱷᱮᱜᱟᱨ ᱦᱚᱪᱚᱧᱟ, ᱛᱟᱦᱚᱞᱮᱧ ᱞᱟᱹᱭᱟ ᱡᱟᱦᱟᱸ ᱡᱟᱦᱟᱸ ᱯᱟᱱᱛᱷᱟ ᱢᱤᱫᱴᱟᱝ ᱥᱟᱶᱛᱟ ᱪᱟᱪᱞᱟᱣ ᱞᱟᱹᱜᱤᱫ ᱛᱮ ᱞᱟᱜᱟᱜᱼᱟ, ᱚᱱᱟ ᱢᱟ ᱵᱮᱥ ᱜᱮ, ᱠᱤᱱᱛᱩ ᱥᱟᱶᱛᱟ ᱮᱵᱚᱝ ᱚᱱᱟ ᱥᱟᱶᱛᱟ ᱨᱮᱱᱟᱜ ᱚᱠᱛᱚ, ᱛᱮᱦᱮᱧ ᱠᱷᱚᱱ 100 ᱵᱚᱪᱷᱚᱨ ᱞᱟᱦᱟᱨᱮ ᱡᱟᱦᱟᱸ ᱟᱹᱱ ᱟᱹᱨᱤ ᱛᱟᱦᱮᱸ ᱠᱟᱱᱟ, ᱚᱱᱟ ᱟᱹᱱ ᱟᱹᱨᱤ ᱱᱤᱛᱚᱜ ᱫᱚ ᱵᱟᱹᱲᱤᱡ ᱦᱩᱭ ᱫᱟᱲᱮᱭᱟᱜ ᱜᱮᱭᱟ᱾ ᱚᱛᱚᱮᱵ ᱚᱠᱛᱚ ᱥᱟᱞᱟᱜ ᱢᱤᱫᱴᱟᱝ ᱥᱟᱶᱛᱟ ᱟᱹᱱ ᱟᱹᱨᱤ ᱨᱮᱭᱟᱜ ᱟᱹᱰᱤ ᱜᱟᱹᱦᱤᱨ ᱢᱤᱫᱴᱟᱝ ᱡᱚᱯᱲᱟᱣ ᱛᱟᱦᱮᱸ᱾ ᱚᱠᱛᱚᱣᱟᱜ ᱫᱟᱹᱵᱤ ᱢᱟᱱᱟᱣ ᱵᱟᱛᱟᱣ ᱠᱟᱛᱮ ᱡᱟᱦᱟᱸ ᱟᱹᱱ ᱟᱹᱨᱤ ᱵᱟᱢ ᱢᱟᱱᱟᱣᱟ, ᱛᱟᱦᱚᱞᱮ ᱚᱱᱟ ᱫᱚ ᱠᱤᱱᱛᱩ ᱵᱟᱹᱲᱤᱡᱚᱜᱼᱟ᱾ ᱚᱱᱟᱜᱮ ᱵᱟᱹᱲᱤᱡ ᱫᱚᱧ ᱞᱟᱹᱭ ᱫᱟᱲᱮᱭᱟᱜᱼᱟ᱾ ᱠᱟᱨᱚᱱ ᱚᱠᱛᱚ ᱢᱤᱫᱴᱟᱝ ᱟᱹᱰᱤ ᱢᱟᱨᱟᱝ ᱟᱹᱱ ᱠᱟᱱᱟ᱾ ᱚᱠᱛᱚᱣᱟᱜ ᱫᱟᱹᱵᱤ ᱢᱟᱱᱟᱣ ᱵᱟᱛᱟᱣ ᱠᱟᱛᱮ ᱜᱮ ᱟᱹᱱ ᱟᱹᱨᱤ ᱠᱚ ᱟᱡ ᱛᱮᱜᱮ ᱥᱤᱨᱡᱟᱹᱜᱼᱟ᱾ ᱟᱨ ᱥᱚᱵᱛᱮ ᱢᱟᱨᱟᱝ ᱠᱟᱛᱷᱟ ᱦᱩᱭᱩᱜ ᱠᱟᱱᱟ ᱜᱚᱢᱠᱮ, ᱟᱹᱱ ᱟᱹᱨᱤ ᱫᱚ ᱟᱵᱚᱨᱮᱱ ᱫᱚ ᱚᱠᱚᱭ ᱦᱚᱸ ᱵᱮᱱᱟᱣ ᱨᱮᱱ ᱦᱚᱲ ᱫᱚ ᱵᱟᱝ ᱠᱟᱱᱟ ᱠᱚ᱾ ᱱᱚᱣᱟ ᱠᱚ ᱟᱹᱱ ᱟᱹᱨᱤ ᱠᱚᱫᱚ ᱟᱡ ᱟᱡ ᱛᱮᱜᱮ ᱥᱟᱶᱛᱟ ᱨᱮ ᱵᱮᱱᱟᱣ ᱤᱫᱤᱜᱼᱟ᱾ ᱠᱟᱨᱚᱱ ᱟᱵᱚ ᱫᱚ ᱵᱷᱟᱜᱮ ᱚᱠᱟᱴᱤᱡ ᱟᱨ ᱚᱠᱟᱴᱤᱡ ᱵᱟᱹᱲᱤᱡ, ᱚᱱᱟ ᱫᱚ ᱚᱠᱚᱭ ᱦᱚᱸ ᱵᱟᱠᱚ ᱵᱮᱱᱟᱣ ᱟᱵᱚᱱᱟ᱾ ᱟᱵᱚ ᱛᱮᱜᱮ ᱵᱚ ᱵᱮᱱᱟᱣ ᱡᱚᱝᱟ, ᱟᱡ ᱛᱮ ᱟᱡ ᱛᱮᱜᱮ ᱥᱚᱢᱚᱭ ᱥᱟᱶ ᱥᱟᱶ ᱛᱮᱜᱮ ᱵᱮᱱᱟᱣ ᱤᱫᱤᱜᱼᱟ ᱱᱚᱣᱟ ᱫᱚ᱾ ᱚᱠᱛᱚ ᱞᱮᱠᱟᱛᱮ ᱟᱢᱟᱜ ᱠᱤ ᱢᱚᱱᱮ ᱦᱩᱭᱩᱜ ᱠᱟᱱᱟ ᱡᱮ ᱡᱟᱦᱟᱱᱟᱜ ᱚᱱᱠᱟᱱᱟᱜ ᱟᱹᱱ ᱟᱹᱨᱤ ᱠᱚᱨᱮ ᱵᱚᱱᱚᱫᱚᱞ ᱟᱹᱜᱩᱭ ᱦᱩᱭᱩᱜᱼᱟ, ᱡᱟᱦᱟᱸ ᱫᱚ ᱛᱮᱦᱮᱧ ᱠᱷᱚᱱᱟᱜ 100 ᱥᱮᱨᱢᱟ ᱢᱟᱲᱟᱝ ᱟᱹᱰᱤ ᱞᱟᱹᱠᱛᱤᱭᱟᱱᱟᱜ ᱢᱚᱱᱮ ᱦᱩᱭ ᱞᱮᱱᱟ, ᱛᱮᱦᱮᱧ ᱫᱚ ᱚᱱᱟ ᱵᱟᱹᱲᱤᱡᱟᱜ ᱢᱮᱱᱛᱮ ᱥᱟᱹᱵᱩᱫᱚᱜ ᱠᱟᱱᱟ, ᱚᱱᱠᱟᱱᱟᱜ ᱵᱟᱹᱲᱤᱡᱟᱜ ᱠᱚ ᱢᱮᱫ ᱨᱮ ᱯᱟᱲᱟᱣᱟᱢ ᱠᱟᱱᱟ? ᱦᱮᱸ, ᱚᱵᱚᱥᱥᱳᱭ ᱜᱮ᱾ ᱤᱧ ᱡᱩᱫᱤ ᱵᱟᱹᱲᱤᱡ ᱵᱟᱨ ᱯᱮ ᱵᱷᱟᱜᱽ ᱛᱤᱧ ᱵᱷᱟᱜᱽ ᱞᱮᱠᱷᱟᱱ ᱱᱤᱛᱚᱜᱟᱜ ᱚᱠᱛᱚ ᱨᱮ, ᱢᱤᱫᱴᱟᱝ ᱫᱚ ᱥᱟᱢᱟᱡᱤᱠ, ᱥᱟᱶᱛᱟ ᱟᱹᱨᱤ, ᱢᱤᱫᱴᱟᱝ ᱦᱩᱭᱩᱜ ᱠᱟᱱᱟ ᱨᱟᱡᱽᱟᱹᱨᱤ ᱵᱟᱹᱲᱤᱡ, ᱟᱨ ᱢᱤᱫᱴᱟᱝ ᱵᱳᱭᱜᱟᱱᱤᱠ ᱵᱟᱹᱲᱤᱡ᱾ ᱯᱮᱭᱟ ᱵᱷᱟᱜᱽ ᱡᱩᱫᱤ ᱱᱚᱜᱼᱚ ᱱᱚᱝᱠᱟ ᱞᱟᱝ ᱛᱷᱩᱛᱤᱭᱟ, ᱡᱮ ᱥᱟᱢᱟᱡᱤᱠ ᱵᱟᱹᱲᱤᱡ ᱠᱚᱫᱚ ᱛᱮᱦᱮᱧᱟᱜ ᱚᱠᱛᱚ ᱨᱮ ᱛᱤᱸᱜᱩ ᱠᱟᱛᱮ, ᱱᱤᱛᱚᱜ ᱡᱟᱦᱟᱸ ᱱᱚᱣᱟ ᱟᱵᱚᱱᱟᱜ ᱱᱤᱭᱟᱹ ᱥᱚᱢᱟᱡᱽ ᱡᱟᱦᱟᱸ ᱡᱟᱦᱟᱸ ᱠᱚ ᱱᱤᱛᱚᱜ ᱵᱟᱭ ᱮᱠᱥᱮᱯᱴᱟ, ᱵᱟᱭ ᱦᱟᱛᱟᱣᱟ, ᱚᱱᱟ ᱫᱚ ᱚᱵᱚᱥᱥᱳᱭ ᱵᱟᱹᱲᱤᱡ ᱜᱮ ᱠᱟᱱᱟ᱾ ᱡᱮᱢᱚᱱ ᱦᱩᱭᱩᱜ ᱠᱟᱱᱟ, ᱦᱟᱺᱰᱤ ᱯᱟᱹᱣᱨᱟᱹ ᱧᱩ ᱫᱚ ᱟᱵᱚᱱᱟᱜ ᱥᱟᱢᱟᱡᱤᱠ ᱢᱤᱫᱴᱟᱝ ᱪᱚᱞ ᱠᱟᱱᱟ᱾ ᱚᱱᱟ ᱫᱚ ᱥᱮᱫᱟᱭ ᱠᱷᱚᱱᱟᱜ ᱢᱤᱫᱴᱮᱱ ᱦᱤᱡᱩᱜ ᱥᱮᱫᱟᱭ ᱠᱷᱚᱱ ᱢᱮᱱᱟᱜᱼᱟ᱾ ᱠᱤᱱᱛᱩ ᱟᱵᱚ ᱫᱚ ᱪᱩᱠᱟᱹᱜ ᱨᱮ ᱫᱚᱦᱚ ᱨᱮᱭᱟᱜ ᱫᱚ ᱛᱟᱦᱮᱸ ᱠᱟᱱ ᱛᱟᱵᱚᱱᱟ ᱟᱹᱱ, ᱠᱤᱱᱛᱩ ᱦᱟᱺᱰᱤ ᱨᱮᱵᱚ, ᱱᱤᱛᱚᱜ ᱫᱚ ᱟᱵᱚ ᱫᱚ ᱴᱩᱢᱟᱹᱝ ᱨᱮᱵᱚ ᱫᱚᱦᱚᱭᱟ᱾ ᱵᱟᱠᱷᱮᱲ ᱠᱚᱨᱮ ᱥᱮ ᱟᱵᱚᱱᱟᱜ ᱥᱮᱨᱮᱧ ᱫᱩᱨᱟᱹᱝ ᱠᱚᱨᱮ ᱪᱩᱠᱟᱹᱜ ᱦᱟᱺᱰᱤ ᱜᱮᱵᱚ ᱧᱮᱞ ᱟᱠᱟᱫᱟ, ᱟᱸᱡᱚᱢ ᱟᱠᱟᱫᱟ᱾ ᱮᱠᱷᱚᱱ ᱦᱚᱸ ᱪᱩᱠᱟᱹᱜ ᱦᱟᱺᱰᱤ ᱨᱮᱭᱟᱜ ᱠᱟᱛᱷᱟ ᱜᱮᱵᱚ ᱞᱟᱹᱭᱟ, ᱢᱮᱱᱠᱷᱟᱱ ᱵᱟᱥᱛᱚᱵ ᱨᱮᱵᱚ ᱧᱮᱞ ᱮᱫᱟ ᱚᱱᱟ ᱫᱚ ᱟᱵᱚᱱᱟᱜ ᱫᱚ ᱴᱩᱠᱩᱡ᱾ ᱟᱫᱚ ᱴᱩᱠᱩᱡ ᱨᱮᱫᱚ ᱠᱳᱱᱳ ᱥᱟᱭᱤᱡᱽ ᱵᱟᱹᱱᱩᱜᱼᱟ᱾ ᱚᱠᱟ ᱴᱩᱠᱩᱡ ᱫᱚ ᱦᱚᱯᱚᱱ ᱴᱩᱠᱩᱡ ᱟᱨ ᱢᱤᱫᱴᱟᱝ ᱫᱚ ᱟᱹᱰᱤᱴᱟ ᱦᱚᱭᱛᱳ ᱢᱟᱨᱟᱝ ᱦᱟᱸᱰᱟ ᱞᱮᱠᱟ ᱴᱩᱠᱩᱡ᱾ ᱟᱫᱚ ᱦᱟᱸᱰᱟ ᱞᱮᱠᱟ ᱡᱚᱠᱷᱚᱱ ᱴᱩᱠᱩᱡ ᱵᱚ ᱫᱚᱦᱚ ᱠᱟᱫᱟ, ᱢᱟᱱᱮ ᱚᱱᱟ ᱫᱚ ᱵᱟᱹᱲᱤᱡ ᱠᱟᱫᱟ ᱵᱚ᱾ ᱟᱫᱚ ᱚᱱᱟ ᱡᱩᱫᱤ ᱥᱟᱶᱛᱟ ᱨᱮᱭᱟᱜ ᱧᱩᱛᱩᱢᱮᱢ ᱫᱚᱦᱚᱭᱟ ᱡᱮ ᱥᱟᱶᱛᱟ ᱨᱮ ᱢᱮᱱᱟᱜ ᱛᱟᱞᱮ ᱛᱮ, ᱵᱟᱹᱲᱤᱡ ᱫᱚ ᱟᱵᱚ ᱵᱚ ᱵᱟᱹᱲᱤᱡ ᱮᱫᱟ᱾ ᱥᱟᱶᱛᱟ ᱨᱮᱱᱟᱜ ᱡᱟᱦᱟᱸ ᱟᱹᱱ ᱟᱹᱨᱤ ᱠᱚ, ᱡᱮᱢᱚᱱ ᱦᱩᱭᱩᱜ ᱠᱟᱱᱟ ᱪᱮᱫ ᱞᱮᱠᱟ, ᱡᱮᱢᱚᱱ ᱵᱟᱯᱞᱟ ᱛᱟᱦᱮᱸ ᱠᱟᱱ ᱛᱟᱵᱚᱱᱟ 5 ᱢᱟᱦᱟ ᱨᱮ, ᱛᱮᱦᱮᱧ ᱫᱚ ᱟᱭᱢᱟ ᱡᱟᱭᱜᱟ ᱨᱮ 3 ᱢᱟᱦᱟ, 4 ᱢᱟᱦᱟ, ᱱᱚᱣᱟ ᱫᱚ ᱧᱮᱞ ᱮᱫᱟ ᱵᱚ ᱦᱩᱭᱩᱜ ᱠᱟᱱᱟ᱾ ᱟᱫᱚ ᱱᱤᱛᱚᱜ ᱚᱱᱟ ᱨᱮ ᱚᱠᱛᱚ, ᱩᱱ ᱥᱚᱢᱚᱭ ᱫᱚ ᱦᱚᱲᱟᱜ ᱚᱱᱟ ᱥᱚᱢᱚᱭ ᱚᱠᱛᱚ ᱛᱟᱦᱮᱸ ᱠᱟᱱᱟ, ᱚᱱᱟ ᱠᱚ ᱢᱟᱱᱟᱣ ᱵᱟᱛᱟᱣᱮᱫ ᱛᱟᱦᱮᱱᱟ᱾ ᱱᱤᱛᱚᱜ ᱫᱚ ᱠᱤᱪᱷᱩ ᱠᱚ ᱠᱟᱸᱴ ᱪᱷᱟᱸᱴ ᱟᱠᱟᱫᱟ, ᱠᱟᱛᱮ ᱠᱚ ᱦᱩᱰᱤᱧ ᱟᱠᱟᱫ ᱛᱟᱠᱚᱣᱟ᱾ ᱟᱫᱚ ᱱᱚᱣᱟ, ᱠᱤᱱᱛᱩ ᱱᱚᱣᱟ ᱨᱮᱫᱚ ᱩᱱᱟᱹᱜ ᱫᱚ ᱵᱟᱹᱲᱤᱡ ᱫᱚ ᱵᱟᱵᱚ ᱧᱮᱞ ᱮᱫᱟ᱾ ᱡᱷᱚᱛᱚ ᱠᱤᱪᱷᱩ ᱠᱚ ᱠᱚᱨᱟᱜ ᱠᱟᱱᱟ, ᱠᱤᱱᱛᱩ ᱦᱚᱭᱛᱳ ᱠᱟᱹᱴᱤᱡ ᱠᱟᱹᱴᱤᱡ ᱠᱚᱨᱟᱜ ᱠᱟᱱᱟ, ᱡᱷᱚᱛᱚ ᱫᱚ ᱵᱟᱵᱚ ᱫᱟᱲᱮᱭᱟᱜ ᱠᱟᱱᱟ᱾ ᱠᱤᱢᱵᱟ ᱵᱚᱸᱜᱟ ᱵᱩᱨᱩ ᱨᱮ ᱟᱭᱢᱟ ᱜᱮ ᱢᱟᱱᱟᱣ ᱵᱟᱛᱟᱣ ᱡᱟᱦᱟᱸ ᱛᱮ ᱞᱟᱦᱟ ᱛᱟᱦᱮᱸ ᱠᱟᱱᱟ, ᱱᱮᱛᱟᱨ ᱫᱚ ᱩᱱᱟᱹᱜ ᱵᱟᱹᱱᱩᱜ ᱛᱟᱵᱚᱱᱟ᱾ ᱱᱚᱣᱟ ᱦᱚᱸ ᱢᱤᱫ ᱨᱚᱠᱚᱢ ᱵᱟᱹᱲᱤᱡ ᱜᱮ ᱠᱟᱱᱟ᱾ ᱠᱟᱛᱷᱟ ᱫᱚ ᱦᱩᱭᱩᱜ ᱠᱟᱱᱟ ᱡᱮ ᱱᱚᱣᱟ ᱢᱤᱫᱴᱟᱝ, ᱱᱚᱣᱟ ᱡᱮᱢᱚᱱ ᱥᱟᱢᱟᱡᱤᱠ ᱵᱟᱹᱲᱤᱡ ᱨᱮᱭᱟᱜ ᱠᱟᱛᱷᱟᱧ ᱞᱟᱹᱭᱫᱟ, ᱨᱟᱡᱽᱟᱹᱨᱤ ᱵᱟᱹᱲᱤᱡ, ᱨᱟᱡᱽᱟᱹᱨᱤ ᱟᱵᱚ ᱱᱚᱣᱟ ᱨᱟᱡᱽᱟᱹᱨᱤ ᱛᱮᱦᱮᱧ ᱠᱷᱚᱱ 50 ᱵᱚᱪᱷᱚᱨ ᱞᱟᱦᱟᱨᱮ ᱥᱮ 20 ᱵᱚᱪᱷᱚᱨ ᱞᱟᱦᱟᱨᱮ ᱡᱟᱦᱟᱸ ᱨᱟᱡᱽᱟᱹᱨᱤ ᱵᱚ ᱠᱚᱨᱟᱣᱮᱫ ᱛᱟᱦᱮᱱᱟ, ᱱᱤᱛᱚᱜ ᱱᱚᱣᱟ ᱨᱟᱡᱽᱟᱹᱨᱤ ᱟᱹᱰᱤᱴᱟ ᱵᱟᱹᱲᱤᱡ ᱮᱫᱟᱭ ᱟᱵᱚᱱᱟᱜ ᱥᱚᱢᱟᱡᱽ ᱨᱮ᱾ ᱢᱟᱱᱮ ᱢᱟᱹᱡᱷᱤ ᱠᱚᱦᱚᱸ ᱨᱟᱡᱽᱟᱹᱨᱤ ᱥᱮᱫ ᱵᱚ ᱠᱷᱟᱹᱲᱮᱫ ᱠᱚᱣᱟ᱾ ᱛᱨᱤᱛᱤᱭᱚ ᱡᱟᱦᱟᱸ ᱠᱟᱱᱟ, ᱤᱧ ᱢᱤᱫᱴᱮᱱ ᱵᱤᱜᱽᱜᱟᱱᱤᱠ ᱪᱤᱱᱛᱟᱹ ᱵᱷᱟᱵᱽᱱᱟ ᱨᱮᱭᱟᱜ ᱵᱟᱹᱲᱤᱡ, ᱡᱮᱢᱚᱱ ᱰᱟᱹᱱ ᱯᱟᱹᱛᱭᱟᱹᱣ ᱛᱟᱦᱮᱸ ᱠᱟᱱ ᱛᱟᱵᱚᱱᱟ, ᱠᱤᱱᱛᱩ ᱱᱤᱛᱚᱜ ᱫᱚ ᱵᱟᱥᱛᱚᱵ ᱨᱮ ᱚᱱᱟ ᱰᱟᱹᱱ ᱯᱟᱹᱛᱭᱟᱹᱣ ᱪᱟᱵᱟᱣ ᱟᱠᱟᱱ ᱛᱟᱵᱚᱱᱟ᱾ ᱠᱤᱱᱛᱩ ᱫᱩᱠ ᱨᱮᱭᱟᱜ ᱠᱟᱛᱷᱟ ᱫᱚ ᱰᱟᱹᱱ ᱠᱤ ᱠᱚ ᱪᱟᱵᱟᱜ ᱠᱟᱱ ᱛᱟᱵᱚᱱᱟ? ᱮᱠᱷᱚᱱᱳ ᱛᱚ ᱰᱟᱹᱱ ᱨᱮᱭᱟᱜ ᱯᱟᱹᱛᱭᱟᱹᱣ ᱠᱚᱫᱚ ᱟᱵᱚ ᱴᱷᱮᱱ ᱚᱠᱟ ᱡᱟᱭᱜᱟ ᱠᱚᱨᱮ ᱪᱚ ᱢᱮᱱᱟᱜ ᱜᱮᱭᱟ, ᱚᱱᱟ ᱠᱷᱟᱹᱛᱤᱨ ᱟᱹᱰᱤ ᱡᱟᱭᱜᱟ ᱨᱮ ᱰᱟᱹᱱ ᱦᱚᱸᱵᱚ ᱜᱚᱡᱮᱫ ᱠᱚᱣᱟ᱾ ᱱᱚᱣᱟ ᱫᱚ ᱵᱟᱹᱲᱤᱡ ᱠᱟᱱ ᱜᱮᱭᱟ᱾ ᱡᱟᱦᱟᱱᱟᱜ ᱟᱹᱱ ᱟᱹᱨᱤ ᱜᱮ, ᱟᱹᱱ ᱟᱹᱨᱤ ᱨᱮ ᱡᱩᱫᱤ ᱵᱤᱜᱽᱜᱟᱱ ᱵᱟᱭ ᱛᱟᱦᱮᱱᱟ, ᱛᱟᱦᱚᱞᱮ ᱠᱤᱱᱛᱩ ᱚᱱᱟ ᱫᱚ ᱵᱮᱥᱤ ᱫᱤᱱ ᱵᱟᱝ ᱴᱤᱠᱟᱹᱜᱼᱟ ᱥᱮ᱾ ᱚᱱᱠᱟᱜᱮ ᱟᱵᱚᱱᱟᱜ ᱱᱚᱜᱼᱚ ᱱᱟ ᱡᱟᱦᱟᱸ ᱚᱱᱫᱷᱚ ᱵᱤᱥᱣᱟᱥ ᱠᱚ ᱯᱟᱹᱛᱭᱟᱹᱣ ᱨᱮ, ᱱᱚᱣᱟ ᱫᱚ ᱠᱳᱱᱳ ᱵᱤᱜᱽᱜᱟᱱ ᱵᱟᱹᱱᱩᱜᱼᱟ ᱛᱚ᱾ ᱮᱵᱚᱝ ᱱᱚᱣᱟ ᱫᱚ ᱠᱤᱱᱛᱩ ᱵᱟᱹᱱᱩᱜ ᱛᱮ ᱠᱤᱱᱛᱩ ᱟᱵᱚᱱᱟᱜ ᱥᱟᱶᱛᱟ ᱡᱚᱛᱷᱮᱥᱴᱚ ᱵᱟᱹᱲᱤᱡ ᱮᱫᱟᱭ᱾ ᱱᱚᱣᱟ ᱦᱚᱸ ᱥᱟᱦᱟ ᱨᱮᱭᱟᱜ ᱟᱹᱰᱤᱴᱟ ᱞᱟᱹᱠᱛᱤ᱾ ᱱᱤᱭᱟᱹ ᱚᱠᱛᱚ ᱨᱮ, ᱱᱤᱭᱟᱹ ᱪᱟᱞᱟᱜ ᱠᱟᱱ ᱚᱠᱛᱚ ᱨᱮ ᱱᱚᱝᱠᱟᱱᱟᱜ ᱡᱟᱦᱟᱱᱟᱜ ᱟᱨᱚ ᱚᱱᱠᱟᱱᱟᱜ ᱵᱟᱹᱲᱤᱡ ᱟᱜ ᱠᱚᱢ ᱧᱮᱞ ᱮᱫᱟ, ᱡᱟᱦᱟᱸ ᱠᱚᱫᱚ ᱟᱵᱚᱣᱟᱜ ᱥᱟᱶᱛᱟ ᱨᱮ ᱦᱮᱡ ᱜᱚᱫ ᱟᱠᱟᱱ, ᱥᱚᱲᱚ ᱵᱚᱞᱚ ᱟᱠᱟᱱ, ᱡᱟᱦᱟᱸ ᱠᱚᱛᱮ ᱫᱚ ᱛᱟᱭᱚᱢ ᱫᱟᱨᱟᱢ ᱯᱤᱲᱦᱤ ᱟᱨᱚ ᱟᱱᱟᱴ ᱨᱮᱠᱚ ᱯᱟᱲᱟᱜᱼᱟ? ᱦᱮᱸ, ᱚᱵᱚᱥᱥᱳᱭ ᱜᱮ᱾ ᱡᱮᱢᱚᱱ ᱦᱩᱭᱩᱜ ᱠᱟᱱᱟ ᱪᱮᱫ ᱞᱮᱠᱟ, ᱥᱮᱬᱟ ᱫᱚ ᱵᱟᱝ ᱵᱟᱹᱲᱤᱡᱼᱟ᱾ ᱥᱚᱢᱟᱡᱽ ᱨᱮ, ᱫᱷᱟᱹᱨᱛᱤ ᱨᱮ ᱡᱟᱦᱟᱸᱭ ᱡᱟᱦᱟᱸ ᱥᱚᱢᱟᱡᱽ ᱠᱷᱚᱱ ᱜᱮ ᱡᱷᱚᱛᱚ ᱠᱤᱪᱷᱩ ᱜᱮᱢ ᱥᱮᱬᱟ ᱫᱟᱲᱮᱭᱟᱜᱼᱟ, ᱮᱱᱮᱡ ᱫᱩᱨᱟᱹᱝ, ᱥᱮᱨᱮᱧ ᱠᱚ, ᱫᱩᱨᱟᱹᱝ ᱠᱚ, ᱞᱟᱭᱼᱞᱟᱠᱪᱟᱨ, ᱡᱷᱚᱛᱚ ᱠᱤᱪᱷᱩ ᱜᱮᱢ ᱥᱮᱬᱟ ᱫᱟᱲᱮᱭᱟᱜᱼᱟ᱾ ᱢᱮᱱᱠᱷᱟᱱ ᱟᱯᱱᱟᱨ ᱠᱤᱢ ᱫᱟᱲᱮᱭᱟᱜᱼᱟ? ᱟᱯᱱᱟᱨ ᱫᱚ ᱟᱯᱱᱟᱨᱟᱜ ᱜᱮ᱾ ᱥᱟᱱᱛᱟᱲᱟᱜ ᱟᱹᱱ ᱟᱹᱨᱤ ᱦᱤᱲᱤᱧ ᱠᱟᱛᱮ ᱡᱩᱫᱤ ᱟᱢ ᱮᱴᱟᱜ ᱮᱢ ᱟᱯᱱᱟᱨᱟ, ᱚᱱᱟ ᱫᱚ ᱚᱵᱚᱥᱥᱳᱭ ᱵᱟᱹᱲᱤᱡ ᱠᱟᱱᱟ᱾ ᱟᱢ ᱫᱚᱢ ᱞᱟᱹᱭᱫᱟ ᱱᱚᱜᱼᱚ ᱱᱚᱝᱠᱟᱱᱟᱜ ᱟᱱᱟᱴ ᱠᱚᱫᱚ, ᱱᱚᱝᱠᱟᱱᱟᱜ ᱵᱟᱹᱲᱤᱡ ᱠᱚᱫᱚ ᱱᱚᱜᱼᱚᱭ ᱱᱤᱛᱚᱜᱟᱜ ᱚᱠᱛᱚ ᱨᱮ ᱱᱟᱣᱟ ᱵᱷᱟᱵᱽᱛᱮ ᱥᱚᱲᱚ ᱵᱚᱞᱚᱱ ᱠᱟᱱᱟ, ᱧᱮᱞ ᱧᱟᱢᱚᱜ ᱠᱟᱱᱟ᱾ ᱛᱟᱭᱚᱢ ᱫᱟᱨᱟᱢ ᱱᱚᱣᱟ ᱠᱚᱫᱚ ᱪᱮᱫ ᱞᱮᱠᱟᱱᱟᱜ ᱟᱱᱟᱴ ᱮ ᱥᱤᱨᱡᱟᱹᱣ ᱫᱟᱲᱮᱭᱟᱜᱼᱟ ᱢᱮᱱᱛᱮᱢ ᱢᱚᱱᱮᱭᱮᱫᱟ? ᱱᱚᱜᱼᱚ ᱱᱚᱝᱠᱟᱱ ᱚᱨᱥᱚᱝ ᱵᱚᱞᱚ ᱫᱚ ᱢᱤᱫᱴᱟᱝ ᱟᱭᱰᱮᱱᱴᱤᱴᱤ ᱠᱨᱟᱭᱥᱤᱥ ᱮ ᱛᱮᱭᱟᱨᱟ᱾ ᱱᱚᱜᱼᱚᱭ ᱡᱮ ᱱᱚᱣᱟ ᱩᱱᱟᱹᱜ ᱜᱟᱱ ᱵᱟᱹᱲᱤᱡᱟᱜ ᱠᱟᱛᱷᱟ ᱠᱚᱢ ᱞᱟᱹᱭ ᱠᱮᱫᱟ, ᱥᱮᱫᱟᱭ ᱠᱷᱚᱱᱟᱜ ᱡᱟᱦᱟᱸ ᱵᱟᱹᱲᱤᱡᱟᱜ ᱠᱚ ᱪᱚᱞ ᱦᱮᱡ ᱠᱟᱱᱟ, ᱤᱱᱟᱹ ᱠᱚᱢᱟ ᱢᱮᱱᱟᱜ ᱜᱮ, ᱥᱟᱶ ᱥᱟᱶᱛᱮ ᱛᱤᱦᱤᱧ ᱜᱟᱯᱟ ᱚᱠᱛᱚ ᱨᱮ ᱟᱨᱚ ᱱᱟᱣᱟ ᱱᱟᱣᱟᱱ ᱪᱮᱞᱮᱧᱡᱮᱥ ᱠᱚ, ᱱᱟᱣᱟ ᱱᱟᱣᱟ ᱵᱟᱹᱲᱤᱡᱟᱜ ᱠᱚ ᱦᱤᱡᱩᱜ ᱠᱟᱱᱟ, ᱡᱟᱦᱟᱸ ᱠᱚᱫᱚ ᱟᱵᱚᱣᱟᱜ ᱟᱹᱠᱷᱤᱨ ᱟᱨᱚ ᱢᱩᱦᱤᱢ ᱤᱫᱤᱜ ᱠᱟᱱᱟ᱾ ᱱᱚᱜᱼᱚ ᱱᱚᱣᱟ ᱠᱚ ᱥᱟᱦᱟᱭ ᱨᱮ ᱡᱩᱣᱟᱹᱱ ᱠᱚᱣᱟᱜ ᱠᱟᱹᱢᱤ ᱦᱚᱨᱟ ᱚᱠᱟ ᱞᱮᱠᱟ ᱦᱩᱭᱩᱜ ᱞᱟᱹᱠ ᱠᱟᱱᱟ? ᱱᱚᱣᱟ ᱠᱚ ᱥᱟᱦᱟ ᱞᱟᱹᱜᱤᱫ ᱫᱚ ᱡᱚᱛᱚ ᱠᱷᱚᱱ ᱢᱟᱲᱟᱝ ᱡᱩᱣᱟᱹᱱ ᱠᱚᱜᱮ ᱞᱟᱹᱠᱛᱤᱭᱟᱠᱚ, ᱤᱧᱟᱹᱜ ᱢᱚᱱᱮ ᱛᱮᱫᱚ ᱮᱭ ᱠᱟᱨᱚᱱ ᱜᱮ᱾ ᱠᱟᱨᱚᱱ ᱥᱚᱢᱟᱡᱽ ᱨᱮ ᱡᱟᱦᱟᱸ ᱛᱤᱱᱟᱹᱜ ᱥᱚᱢᱟᱡᱽ, ᱢᱟᱱᱮ ᱫᱷᱟᱹᱨᱛᱤ ᱨᱮ ᱡᱟᱦᱟᱸ ᱛᱤᱱᱟᱹᱜ ᱜᱮ ᱥᱚᱢᱟᱡᱽ ᱵᱚᱫᱚᱞ ᱟᱠᱟᱱᱟ ᱥᱮ ᱯᱚᱨᱤᱵᱚᱨᱛᱚᱱ ᱠᱚ ᱟᱹᱜᱩ ᱟᱠᱟᱫ ᱛᱟᱠᱚᱣᱟ ᱟᱠᱚᱣᱟᱜ ᱥᱚᱢᱟᱡᱽ ᱨᱮ, ᱚᱱᱟ ᱫᱚ ᱠᱤᱱᱛᱩ ᱡᱩᱣᱟᱹᱱ ᱠᱚᱣᱟᱜ ᱛᱤ ᱛᱮᱜᱮ᱾ ᱮᱛᱚᱦᱚᱵ ᱫᱚ ᱡᱩᱣᱟᱹᱱᱟᱜ ᱛᱤ ᱠᱷᱚᱱ ᱜᱮ᱾ ᱱᱚᱣᱟ ᱫᱚ ᱵᱚᱱ ᱧᱮᱞ ᱟᱠᱟᱫᱟ᱾ ᱯᱳᱭᱞᱳ ᱡᱟᱦᱟᱸ ᱞᱟᱹᱠᱛᱤᱭᱟ ᱚᱱᱟ ᱫᱚ ᱦᱩᱭᱩᱜ ᱠᱟᱱᱟ ᱥᱤᱠᱷᱱᱟᱹᱛ᱾ ᱟᱫᱚ ᱥᱤᱠᱷᱱᱟᱹᱛ ᱪᱮᱫ ᱞᱮᱠᱟ? ᱥᱤᱠᱷᱱᱟᱹᱛ ᱫᱚ ᱡᱟᱦᱟᱸ ᱥᱚᱢᱟᱡᱽ ᱨᱮ ᱢᱮᱱᱟᱢᱟ, ᱤᱧ ᱥᱟᱱᱛᱟᱲ ᱠᱟᱹᱱᱟᱹᱧ, ᱥᱟᱱᱛᱟᱲᱟᱜ ᱵᱮᱵᱚᱥᱛᱷᱟ ᱛᱮ ᱥᱤᱠᱷᱱᱟᱹᱛ᱾ ᱤᱧᱟᱹᱜ ᱥᱚᱢᱟᱡᱽ ᱨᱮ ᱡᱩᱫᱤ ᱤᱧ ᱵᱚᱫᱚᱞ ᱟᱹᱜᱩ ᱥᱟᱱᱟᱧᱟ, ᱛᱟᱦᱞᱮ ᱤᱧᱟᱹᱜ ᱛᱮ ᱤᱧ ᱫᱚ ᱥᱤᱠᱷᱱᱟᱹᱛ ᱦᱩᱭᱩᱜ ᱛᱤᱧᱟᱹ᱾ ᱠᱟᱨᱚᱱ ᱤᱧᱟᱹᱜ ᱵᱮᱵᱚᱥᱛᱷᱟ ᱥᱚᱢᱯᱚᱨᱠᱮ ᱡᱩᱫᱤ ᱤᱧᱟᱹᱜ ᱠᱳᱱᱳ ᱫᱷᱟᱨᱚᱱᱟ ᱵᱟᱝ ᱛᱟᱦᱮᱱ ᱛᱤᱧᱟᱹ, ᱛᱟᱦᱞᱮ ᱤᱧ ᱚᱱᱟ ᱵᱮᱵᱚᱥᱛᱷᱟᱧ ᱵᱚᱫᱚᱞᱟ ᱪᱤᱠᱟᱹᱛᱮ? ᱚᱛᱚᱮᱵ, ᱥᱚᱢᱟᱡᱽ ᱵᱮᱵᱚᱥᱛᱷᱟ ᱥᱚᱢᱯᱚᱨᱠᱮ ᱫᱚ ᱱᱤᱡᱮᱨᱟᱜ ᱵᱮᱵᱚᱥᱛᱷᱟ ᱪᱮᱛᱟᱱ ᱜᱮ ᱟᱢᱟᱜ ᱫᱚ ᱡᱷᱚᱛᱚ ᱠᱷᱚᱱ ᱵᱟᱹᱲᱛᱤ ᱚᱱᱟ ᱥᱤᱠᱷᱱᱟᱹᱛ ᱥᱮ ᱥᱤᱠᱠᱷᱟ ᱛᱟᱦᱮᱱ ᱞᱟᱹᱠᱛᱤ ᱠᱟᱱᱟ᱾ ᱫᱚᱥᱟᱨ ᱦᱤᱡᱩᱜᱼᱟ ᱟᱵᱚᱨᱮᱱ ᱦᱟᱯᱲᱟᱢ ᱠᱚ ᱡᱟᱦᱟᱸᱭ ᱠᱚ, ᱱᱩᱠᱩ ᱥᱟᱞᱟᱜ ᱫᱩᱲᱩᱵ, ᱛᱷᱩᱛᱤ, ᱜᱟᱞᱢᱟᱨᱟᱣ, ᱱᱚᱣᱟ ᱛᱮᱦᱚᱸ ᱪᱮᱸᱜᱷᱟᱣᱱᱟ ᱦᱤᱡᱩᱜᱼᱟ᱾ ᱛᱮᱥᱟᱨ ᱫᱚ ᱡᱩᱣᱟᱹᱱ ᱠᱚᱣᱟᱜ ᱵᱤᱵᱷᱤᱱᱱᱚ ᱥᱚᱝᱜᱚᱴᱷᱚᱱ ᱥᱮ ᱜᱚᱱᱚᱴᱷᱚᱱ ᱡᱟᱦᱟᱸ ᱵᱚᱱ ᱞᱟᱹᱭᱟ, ᱚᱱᱮ ᱚᱱᱠᱟᱱ ᱢᱟᱨᱯᱷᱚᱛ ᱛᱮᱦᱚᱸ ᱪᱮᱸᱜᱷᱟᱣᱱᱟ ᱦᱤᱡᱩᱜᱼᱟ᱾ ᱮᱱᱠᱷᱟᱱ ᱱᱚᱜᱼᱚᱭ ᱡᱩᱣᱟᱹᱱ ᱠᱚ ᱛᱟᱞᱟᱨᱮ ᱚᱱᱠᱟ ᱥᱮᱞᱮᱫᱚᱜ ᱨᱮᱱᱟᱜ ᱡᱟᱦᱟᱸ ᱢᱚᱱᱥᱩᱵᱟᱹ, ᱚᱱᱠᱟ ᱠᱤ ᱧᱮᱞ ᱧᱟᱢᱚᱜ ᱠᱟᱱᱟ? ᱩᱱᱠᱩ ᱠᱚ ᱢᱩᱫᱽᱨᱮ ᱠᱤ ᱱᱚᱣᱟ ᱪᱮᱸᱜᱷᱟᱣᱱᱟ ᱟᱢᱮᱢ ᱧᱮᱞᱮᱫᱼᱟ? ᱮᱠᱫᱚᱢ ᱵᱟᱝ ᱧᱮᱞᱚᱜ ᱠᱟᱱᱟ, ᱚᱱᱠᱟᱱ ᱠᱟᱛᱷᱟ ᱫᱚ ᱵᱟᱝ, ᱡᱚᱛᱷᱮᱥᱴᱚ ᱧᱮᱞ ᱧᱟᱢᱚᱜ ᱠᱟᱱᱟ᱾ ᱠᱟᱨᱚᱱ ᱛᱮᱦᱮᱧ ᱠᱷᱚᱱ 30 ᱵᱚᱪᱷᱚᱨ ᱞᱟᱦᱟᱨᱮ ᱡᱟᱦᱟᱸ ᱛᱤᱱᱟᱹᱜ ᱦᱚᱲ ᱵᱚ ᱯᱟᱲᱦᱟᱜ ᱛᱟᱦᱮᱱᱟ, ᱚᱱᱟ ᱠᱷᱚᱱ ᱟᱹᱰᱤ ᱡᱟᱹᱥᱛᱤ ᱦᱚᱲ ᱱᱮᱛᱟᱨ ᱚᱞᱚᱜ ᱯᱟᱲᱦᱟᱣ ᱨᱮᱵᱚ ᱥᱮᱞᱮᱫ ᱟᱠᱟᱱᱟ᱾ ᱛᱟᱦᱚᱞᱮ ᱚᱞᱚᱜ ᱯᱟᱲᱦᱟᱣ ᱨᱮ ᱡᱟᱹᱥᱛᱤ ᱦᱚᱲ ᱵᱚ ᱥᱮᱞᱮᱫ ᱟᱠᱟᱱᱟ, ᱠᱷᱩᱵ ᱥᱟᱵᱷᱟᱵᱤᱠ ᱵᱷᱟᱵᱮ ᱥᱮᱪᱮᱫ ᱞᱟᱦᱟ ᱠᱷᱚᱱ ᱫᱚ ᱵᱟᱹᱲᱛᱤᱜ ᱠᱟᱱᱟ ᱥᱟᱶᱛᱟ ᱨᱮ᱾ ᱮᱵᱚᱝ ᱡᱩᱣᱟᱹᱱ ᱠᱚᱣᱟᱜ ᱮᱠᱴᱤᱵᱷᱤᱴᱤ ᱠᱚ, ᱠᱟᱹᱢᱤ ᱦᱚᱨᱟ ᱠᱚ ᱞᱟᱦᱟᱛᱮ ᱡᱟᱦᱟᱸ ᱛᱟᱦᱮᱸ ᱠᱟᱱᱟ, ᱚᱱᱟ ᱠᱷᱚᱱ ᱟᱹᱰᱤ ᱵᱟᱹᱲᱛᱤ᱾ ᱚᱞ ᱵᱮᱞ ᱡᱩᱣᱟᱹᱱ ᱠᱚ ᱚᱱᱚᱞᱤᱭᱟᱹ, ᱟᱭᱢᱟ ᱚᱱᱚᱞᱤᱭᱟᱹ ᱠᱚ ᱩᱰᱩᱠᱚᱜ ᱠᱟᱱᱟ᱾ ᱡᱩᱣᱟᱹᱱ ᱠᱚ ᱟᱠᱚᱣᱟᱜ ᱠᱟᱹᱨᱫᱷᱟᱹᱱᱤ, ᱟᱠᱚᱣᱟᱜ ᱡᱟᱭᱜᱟ ᱡᱟᱭᱜᱟ ᱟᱹᱰᱤ ᱠᱚ ᱩᱫᱩᱜ ᱮᱫᱟ ᱱᱮᱛᱟᱨ᱾ ᱚᱛᱚᱮᱵ ᱡᱩᱣᱟᱹᱱ ᱟᱠᱚᱣᱟᱜ ᱡᱟᱭᱜᱟ ᱨᱮᱫᱚ ᱟᱠᱚᱣᱟᱜ ᱠᱟᱹᱢᱤ ᱫᱚᱠᱚ ᱮᱦᱚᱵ ᱟᱠᱟᱫᱟ᱾ ᱥᱟᱶᱛᱟ ᱨᱮᱱᱟᱜ ᱵᱟᱹᱲᱤᱡᱟᱜ ᱠᱚ ᱥᱟᱦᱟᱭ ᱨᱮ ᱡᱩᱣᱟᱹᱱ ᱠᱚᱣᱟᱜ ᱚᱱᱟ ᱥᱮᱱᱮᱞᱮᱫ, ᱚᱱᱟ ᱠᱤ ᱧᱮᱞ ᱧᱟᱢᱚᱜ ᱠᱟᱱᱟ? ᱚᱱᱮ ᱚᱱᱟᱜᱤᱧ ᱞᱟᱹᱭᱫᱟ ᱡᱮ ᱥᱤᱠᱠᱷᱟ ᱫᱤᱠᱠᱷᱟ ᱵᱟᱹᱲᱛᱤ ᱟᱠᱟᱱᱟ ᱡᱩᱣᱟᱹᱱ ᱢᱚᱫᱽᱫᱷᱮ ᱨᱮ, ᱠᱤᱱᱛᱩ ᱱᱚᱣᱟ ᱡᱮᱢᱚᱱ ᱜᱚᱨᱚᱵᱽ ᱨᱮᱭᱟᱜ ᱠᱟᱛᱷᱟ, ᱠᱤᱱᱛᱩ ᱚᱱᱟ ᱥᱟᱶ ᱥᱟᱶᱛᱮ ᱱᱚᱣᱟ ᱦᱚᱸ ᱠᱷᱩᱵ ᱫᱩᱠ ᱨᱮᱭᱟᱜ ᱠᱟᱛᱷᱟ ᱡᱮ ᱟᱛᱛᱚᱠᱮᱱᱫᱨᱤᱠᱚᱛᱟ ᱥᱮ ᱡᱟᱦᱟᱸ ᱠᱚ ᱞᱟᱹᱭᱟ, ᱥᱮ ᱟᱯᱱᱟᱨ ᱱᱤᱭᱮ ᱜᱮ ᱪᱤᱱᱛᱟᱹ ᱵᱷᱟᱵᱽᱱᱟ ᱨᱮᱭᱟᱜ ᱡᱟᱦᱟᱸ ᱢᱟᱱᱮ ᱢᱟᱱᱚᱥᱤᱠᱚᱛᱟ, ᱚᱱᱟ ᱫᱚ ᱵᱟᱹᱲᱛᱤ ᱠᱟᱱᱟ, ᱡᱟᱦᱟᱸ ᱫᱚ ᱟᱹᱰᱤ ᱫᱩᱠ ᱨᱮᱭᱟᱜ ᱠᱟᱱᱟ᱾ ᱚᱱᱟ ᱵᱟᱹᱲᱛᱤ ᱠᱷᱟᱹᱛᱤᱨ ᱪᱤᱠᱟᱹᱜᱼᱟ? ᱚᱱᱟ ᱫᱚ ᱥᱚᱨᱟᱥᱚᱨᱤ ᱟᱵᱚᱱᱟᱜ ᱥᱚᱢᱟᱡᱽ ᱨᱮ ᱮᱯᱷᱮᱠᱴᱟᱭ᱾ ᱤᱧᱟᱹᱜ ᱵᱷᱟᱹᱞᱟᱹᱭ ᱞᱟᱹᱜᱤᱫ ᱜᱮ ᱡᱩᱫᱤ ᱤᱧᱤᱧ ᱪᱤᱱᱛᱟᱹ ᱠᱮᱫᱟ, ᱛᱟᱦᱞᱮ ᱟᱫᱚ ᱥᱚᱢᱟᱡᱽ ᱫᱚ ᱟᱡ ᱪᱤᱠᱟᱹᱛᱮ ᱵᱷᱟᱹᱞᱟᱹᱭᱚᱜᱼᱟ? ᱟᱪᱪᱷᱟ, ᱱᱩᱠᱩ ᱡᱟᱦᱟᱸᱭ ᱡᱩᱣᱟᱹᱱ ᱠᱚ, ᱱᱩᱠᱩ ᱟᱹᱭᱩᱨ ᱠᱚ ᱞᱟᱹᱜᱤᱫ ᱡᱟᱦᱟᱸ ᱦᱚᱨ ᱫᱤᱥᱟᱹ ᱫᱚᱨᱠᱟᱨ ᱛᱟᱦᱮᱸ ᱠᱟᱱᱟ, ᱚᱱᱟ ᱠᱤ ᱢᱚᱱᱮᱭᱟ ᱟᱢ ᱡᱮ ᱡᱟᱦᱟᱸᱭ ᱠᱚᱠᱚ ᱢᱟᱲᱟᱝ ᱠᱟᱱ, ᱡᱟᱦᱟᱸᱭ ᱠᱚ ᱯᱩᱨᱩᱫᱷᱩᱞ ᱠᱟᱱ ᱠᱚ, ᱩᱱᱠᱩᱣᱟᱜ ᱦᱚᱸ ᱟᱺᱜᱤᱵᱷᱟᱨ ᱢᱤᱫᱴᱮᱱ ᱛᱟᱦᱮᱸ ᱠᱟᱱᱟ? ᱮᱠᱫᱚᱢ, ᱚᱵᱚᱥᱥᱳᱭ᱾ ᱠᱟᱨᱚᱱ ᱯᱩᱨᱩᱫᱷᱩᱞ ᱠᱚᱣᱟᱜ ᱢᱟᱨᱟᱝ ᱢᱤᱫᱴᱟᱝ ᱫᱟᱭᱤᱛᱛᱚ ᱫᱚ ᱚᱵᱚᱥᱥᱳᱭ ᱛᱟᱦᱮᱸ ᱠᱟᱱᱟ ᱡᱮ ᱟᱹᱜᱩᱣᱟᱹᱱ ᱞᱮᱠᱟ ᱠᱚ ᱠᱟᱹᱢᱤᱭᱟ᱾ ᱡᱩᱣᱟᱹᱱ ᱠᱚ ᱥᱚᱢᱟᱡᱽ ᱵᱚᱫᱚᱞ ᱨᱮᱭᱟᱜ ᱥᱮ ᱥᱚᱢᱟᱡᱽ ᱯᱚᱨᱤᱵᱚᱨᱛᱚᱱ ᱨᱮᱭᱟᱜ ᱡᱟᱦᱟᱸ ᱡᱟᱦᱟᱸ ᱠᱟᱹᱢᱤ ᱦᱚᱨᱟ ᱠᱚ ᱮᱵᱚᱝ ᱪᱮᱫ ᱞᱮᱠᱟᱛᱮ ᱥᱮᱞᱮᱫ ᱦᱩᱭᱩᱜᱼᱟ, ᱪᱮᱫ ᱞᱮᱠᱟᱛᱮ ᱡᱚᱯᱲᱟᱣ ᱫᱚᱦᱚ ᱦᱩᱭᱩᱜᱼᱟ, ᱱᱚᱣᱟ ᱨᱮᱭᱟᱜ ᱯᱟᱱᱛᱷᱟ ᱠᱚ ᱟᱨᱚ ᱠᱮᱴᱮᱡ ᱥᱟᱺᱦᱤᱡ, ᱟᱨᱚ ᱥᱚᱡᱷᱮ ᱥᱟᱺᱦᱤᱡ ᱩᱫᱩᱜ ᱫᱚᱨᱠᱟᱨ ᱛᱟᱦᱮᱸ ᱠᱟᱱ ᱛᱟᱠᱚᱣᱟ᱾ ᱮᱱᱠᱷᱟᱱ ᱟᱢ ᱫᱚᱢ ᱢᱮᱱᱫᱟ ᱚᱠᱟ ᱴᱷᱮᱱ ᱪᱚ ᱢᱤᱫᱴᱮᱱ ᱜᱮᱯ ᱛᱮᱭᱟᱨ ᱟᱠᱟᱱᱟ᱾ ᱮᱵᱚᱝ ᱜᱮᱯ ᱫᱚ ᱛᱮᱭᱟᱨ ᱟᱠᱟᱱᱟ, ᱮᱵᱚᱝ ᱡᱟᱹᱱᱤᱡ ᱪᱚ ᱵᱟᱹᱭ ᱵᱟᱹᱭᱛᱮ ᱦᱚᱭᱛᱳ ᱜᱮᱯ ᱫᱚ ᱦᱚᱭᱛᱳ ᱵᱟᱹᱭ ᱵᱟᱹᱭᱛᱮ ᱪᱟᱵᱟ ᱤᱫᱤᱜ ᱠᱟᱱᱟ᱾ ᱜᱷᱚᱴᱚᱱᱟ ᱦᱩᱭᱩᱜ ᱠᱟᱱᱟ ᱪᱮᱫ ᱞᱮᱠᱟ, ᱠᱟᱨᱚᱱ ᱟᱹᱰᱤ ᱱᱚᱣᱟ ᱢᱟᱱᱚᱥᱤᱠᱚᱛᱟ ᱯᱷᱟᱨᱟᱠ ᱢᱤᱫᱴᱟᱝ ᱛᱮᱭᱟᱨ ᱫᱚ ᱛᱮᱭᱟᱨ ᱟᱠᱟᱱ ᱜᱮᱭᱟ, ᱡᱩᱣᱟᱹᱱ ᱮᱵᱚᱝ ᱯᱩᱨᱩᱫᱷᱩᱞ᱾ ᱤᱧ ᱢᱚᱱᱮᱭᱟᱹᱧ ᱢᱟᱡᱷᱮ ᱢᱚᱫᱽᱫᱷᱮ ᱱᱚᱣᱟ ᱡᱩᱣᱟᱹᱱ ᱟᱨ ᱯᱩᱨᱩᱫᱷᱩᱞ ᱫᱩᱲᱩᱵ ᱠᱚ, ᱜᱟᱞᱢᱟᱨᱟᱣ ᱠᱚ, ᱱᱚᱣᱟ ᱠᱚ ᱞᱟᱹᱠᱛᱤ ᱠᱟᱱᱟ ᱚᱵᱚᱥᱥᱳᱭ ᱜᱮ, ᱡᱟᱦᱟᱸ ᱛᱮᱫᱚ ᱱᱚᱜᱼᱚ ᱱᱚᱣᱟ ᱢᱟᱱᱚᱥᱤᱠᱚᱛᱟ ᱦᱚᱸ ᱥᱟᱦᱟᱜ ᱢᱟ ᱵᱟᱹᱭ ᱵᱟᱹᱭᱛᱮ, ᱱᱚᱣᱟ ᱡᱟᱦᱟᱸ ᱜᱮᱯ ᱢᱮᱱᱟᱜᱼᱟ ᱱᱚᱣᱟ ᱦᱚᱸ ᱵᱟᱹᱭ ᱵᱟᱹᱭᱛᱮ ᱪᱟᱵᱟᱜᱼᱟ, ᱮᱵᱚᱝ ᱥᱟᱶ ᱥᱟᱶᱛᱮ ᱥᱚᱢᱟᱡᱽ ᱵᱚᱫᱚᱞ ᱨᱮᱭᱟᱜ ᱡᱟᱦᱟᱸ ᱪᱤᱱᱛᱟᱹ ᱵᱷᱟᱵᱽᱱᱟ, ᱚᱱᱟ ᱫᱚ ᱟᱫᱟᱱ ᱯᱨᱚᱫᱟᱱ ᱦᱩᱭᱩᱜᱼᱟ᱾ ᱟᱨ ᱱᱚᱜᱼᱚ ᱱᱚᱣᱟ ᱪᱮᱸᱜᱷᱟᱣᱱᱟ ᱪᱤᱠᱟᱹ ᱞᱮᱠᱟᱛᱮ ᱟᱹᱜᱩ ᱜᱟᱱᱚᱜᱼᱟ ᱢᱮᱱᱛᱮ ᱟᱢᱮᱢ ᱢᱚᱱᱮᱭᱮᱫᱟ? ᱱᱚᱣᱟ ᱪᱮᱸᱜᱷᱟᱣᱱᱟ ᱨᱮᱭᱟᱜ ᱤᱧᱟᱹᱜ ᱯᱟᱹᱛᱭᱟᱹᱣ ᱛᱮ ᱪᱮᱸᱜᱷᱟᱣᱱᱟ ᱫᱚ ᱦᱤᱡᱩᱜᱼᱟ, ᱯᱨᱚᱛᱷᱚᱢ ᱠᱟᱛᱷᱟ ᱦᱩᱭᱩᱜ ᱠᱟᱱᱟ ᱟᱭᱳᱼᱵᱟᱵᱟ ᱴᱷᱮᱱ ᱠᱷᱚᱱ ᱜᱮ᱾ ᱟᱢ ᱫᱚᱢ ᱞᱟᱹᱭᱫᱟ ᱱᱚᱣᱟ ᱪᱮᱸᱜᱷᱟᱣᱱᱟ ᱨᱮᱱᱟᱜ ᱮᱛᱚᱦᱚᱵ ᱫᱚ ᱮᱠᱫᱚᱢ ᱚᱲᱟᱜ ᱠᱷᱚᱱᱟᱜ᱾ ᱚᱲᱟᱜ ᱠᱷᱚᱱ ᱜᱮ᱾ ᱪᱮᱨᱤᱴᱤ ᱵᱤᱜᱮᱱ ᱮᱴ ᱦᱳᱢ, ᱱᱚᱣᱟ ᱫᱚ ᱠᱚ ᱤᱝᱨᱮᱡᱤ ᱨᱮᱭᱟᱜ ᱢᱤᱫᱴᱟᱝ ᱠᱟᱛᱷᱟ ᱠᱟᱱᱟ, ᱢᱮᱱᱠᱷᱟᱱ ᱠᱷᱩᱵ ᱥᱟᱹᱨᱤ ᱠᱟᱛᱷᱟ ᱡᱮ ᱚᱲᱟᱜ ᱨᱮ ᱡᱮ ᱟᱭᱳᱼᱵᱟᱵᱟ ᱡᱩᱫᱤ ᱩᱱᱤ ᱜᱤᱫᱽᱨᱟᱹ ᱛᱟᱭ, ᱢᱟᱹᱭ ᱛᱟᱭ, ᱵᱟᱹᱵᱩ ᱛᱟᱭ ᱵᱷᱤᱛᱤᱨ ᱨᱮ ᱥᱚᱢᱟᱡᱽ ᱞᱟᱹᱜᱤᱫ ᱵᱷᱟᱵᱽᱱᱟ ᱨᱮᱭᱟᱜ ᱢᱤᱫᱴᱟᱝ, ᱪᱮᱫ ᱤᱧ ᱞᱟᱹᱭᱟ, ᱢᱟᱱᱮ ᱵᱤᱡᱽ ᱥᱮ ᱡᱟᱦᱟᱸ ᱠᱚ ᱞᱟᱹᱭᱟ ᱱᱚᱣᱟ ᱤᱛᱟᱹ ᱟᱭᱟᱜ ᱢᱚᱱᱮ ᱨᱮ ᱵᱟᱭ ᱮᱨᱟ, ᱛᱚᱛᱚᱠᱷᱚᱱ ᱩᱱᱤᱭᱟᱜ ᱫᱚ ᱥᱚᱢᱟᱡᱽ ᱵᱷᱟᱹᱞᱟᱹᱭ ᱨᱮᱭᱟᱜ ᱥᱮ ᱥᱚᱢᱟᱡᱽ ᱞᱟᱹᱜᱤᱫ ᱠᱟᱹᱢᱤ ᱞᱟᱹᱜᱤᱫ ᱪᱤᱱᱛᱟᱹ ᱵᱷᱟᱵᱽᱱᱟ ᱢᱚᱱᱮ ᱨᱮ ᱵᱟᱝ ᱦᱤᱡᱩᱜᱼᱟ᱾ ᱫᱚᱥᱟᱨ, ᱟᱭᱟᱜ ᱥᱠᱩᱞ ᱢᱤᱫᱴᱟᱝ ᱤᱭᱟᱹ ᱠᱟᱱᱟ, ᱡᱟᱦᱟᱸ ᱠᱷᱚᱱ ᱥᱮᱪᱮᱫ ᱥᱤᱠᱷᱱᱟᱹᱛ ᱮ ᱧᱟᱢᱟ᱾ ᱛᱮᱥᱟᱨ, ᱡᱟᱦᱟᱸᱧ ᱞᱟᱹᱭᱮᱫ ᱛᱟᱦᱮᱱᱟ ᱡᱮ ᱜᱚᱱᱚᱴᱷᱚᱱ ᱥᱮ ᱥᱚᱝᱜᱚᱴᱷᱚᱱ, ᱡᱟᱦᱟᱸ ᱚᱱᱟ ᱥᱮᱪᱮᱫ ᱥᱤᱠᱷᱱᱟᱹᱛ ᱮ ᱮᱢᱟᱭᱟ᱾ ᱮᱵᱚᱝ ᱥᱚᱨᱵᱚᱯᱚᱨᱤ ᱦᱩᱭᱩᱜ ᱠᱟᱱᱟ ᱟᱭᱟᱜ ᱥᱚᱢᱟᱡᱽ᱾ ᱟᱭᱟᱜ ᱥᱚᱢᱟᱡᱽ ᱠᱷᱚᱱ ᱦᱚᱸ ᱟᱭᱟᱜ ᱥᱚᱢᱟᱡᱽ ᱵᱟᱧᱪᱟᱣ ᱫᱚᱦᱚᱭ ᱨᱮ ᱚᱠᱟ ᱞᱮᱠᱟ ᱥᱤᱠᱷᱱᱟᱹᱛ ᱮ ᱮᱢᱟᱭ ᱠᱟᱱᱟ ᱩᱱᱤ, ᱚᱱᱠᱟ ᱞᱮᱠᱟ ᱜᱮ ᱟᱭᱟᱜ ᱥᱟᱶᱛᱟ ᱥᱮᱫ ᱩᱱᱤ ᱦᱚᱸ ᱛᱟᱭᱚᱢ ᱫᱟᱨᱟᱢ ᱫᱤᱱ ᱨᱮᱭ ᱵᱮᱸᱜᱮᱫᱟᱜᱼᱟ, ᱚᱱᱟ ᱱᱤᱭᱮ ᱢᱮᱫ ᱞᱩᱛᱩᱨᱟᱜᱼᱟ᱾ ᱮᱠᱫᱚᱢ᱾ ᱟᱢᱟᱜ ᱠᱟᱛᱷᱟ ᱨᱮᱜᱮ ᱟᱸᱥ ᱫᱚᱦᱚ ᱠᱟᱛᱮᱫ ᱡᱩᱣᱟᱹᱱ ᱠᱚ ᱦᱟᱯᱮᱱ ᱫᱤᱱ ᱨᱮ ᱵᱟᱹᱲᱤᱡᱟᱜ ᱥᱟᱦᱟᱭ ᱨᱮ ᱟᱹᱰᱤ ᱟᱭᱢᱟ ᱟᱸᱜᱤᱵᱷᱟᱨ ᱠᱚ ᱫᱚᱦᱚᱭ ᱢᱟ ᱟᱨ ᱥᱟᱶᱛᱟ ᱱᱟᱭ ᱰᱟᱦᱟᱨ ᱛᱮ, ᱱᱟᱯᱟᱭ ᱰᱟᱦᱟᱨ ᱛᱮ ᱪᱟᱪᱚ ᱤᱫᱤᱜ ᱢᱟ, ᱞᱟᱦᱟ ᱤᱫᱤᱜ ᱢᱟ᱾ ᱱᱤᱭᱟᱹ ᱟᱸᱥ ᱫᱚᱦᱚ ᱠᱟᱛᱮ ᱜᱮ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱫᱟ᱾ ᱢᱟ ᱢᱟᱱᱚᱛᱟᱱ ᱯᱩᱨᱱᱮᱱᱫᱩ ᱥᱚᱨᱮᱱ ᱜᱚᱢᱠᱮ, ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ᱾ ᱥᱟᱶᱛᱟ ᱨᱮ ᱵᱟᱹᱲᱤᱡᱟᱜ ᱠᱚ ᱥᱟᱦᱟᱭ ᱨᱮ ᱡᱩᱣᱟᱹᱱ ᱠᱚᱣᱟᱜ ᱠᱟᱹᱢᱤ ᱦᱚᱨᱟ, ᱱᱚᱣᱟ ᱥᱟᱛᱟᱢ ᱵᱟᱵᱚᱛ ᱯᱩᱨᱱᱮᱱᱫᱩ ᱥᱚᱨᱮᱱ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱥᱩᱛᱚᱞᱟᱞ ᱥᱚᱨᱮᱱ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱨᱥᱩ ᱢᱩᱨᱢᱩ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱥᱟᱶᱛᱮ ᱟᱸᱡᱚᱢᱚᱜᱼᱟ ᱨᱟᱦᱟ ᱨᱩᱯᱟᱹᱞᱤ ᱡᱷᱚᱢᱚᱨ ᱡᱷᱚᱢᱚᱨ ᱥᱮᱨᱢᱟ ᱡᱟᱹᱲᱤ᱾ ᱥᱟᱯᱲᱟᱣ ᱟᱠᱟᱫᱟᱭ ᱨᱟᱵᱚᱱ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱵᱚᱱ ᱟᱸᱡᱚᱢ ᱛᱚᱨᱟ᱾ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾